ᱟᱸᱡᱚᱢ ᱯᱮ, ᱵᱤᱮ ᱯᱟᱥ ᱟᱨ ᱮᱢᱮ ᱯᱟᱥ ᱠᱩᱲᱤ ᱜᱤᱫᱽᱨᱟᱹ ᱡᱩᱫᱤ ᱯᱟᱹᱣᱨᱟᱹ ᱛᱮᱠᱮᱭ ᱫᱷᱩᱨᱟᱹᱣ ᱟᱠᱟᱱᱟ ᱟᱨ ᱵᱤᱮ ᱯᱟᱥ ᱮᱢᱮ ᱯᱟᱥ ᱵᱟᱹᱦᱩ ᱠᱩᱲᱤ ᱦᱚᱸ ᱡᱩᱫᱤ ᱯᱟᱹᱣᱨᱟᱹ ᱛᱮᱠᱮᱭ ᱫᱷᱩᱨᱟᱹᱣ ᱟᱠᱟᱱᱟ, ᱮᱱᱠᱷᱟᱱ ᱥᱚᱢᱟᱡᱽ ᱨᱮ ᱪᱮᱫ ᱞᱮᱠᱟᱱ, ᱢᱟᱱᱮ, ᱪᱮᱦᱨᱟ ᱛᱮᱭᱟᱨᱚᱜᱼᱟ ᱥᱮ ᱥᱚᱢᱟᱡᱽ ᱨᱮ ᱪᱮᱫ ᱞᱮᱠᱟᱱ ᱢᱚᱦᱚᱞ ᱛᱮᱭᱟᱨᱚᱜᱼᱟ? ᱟᱨ ᱵᱟᱹᱠᱤ ᱡᱟᱦᱟᱸᱭ ᱥᱟᱦᱟᱢ ᱧᱟᱦᱟᱢ ᱠᱚ ᱪᱟᱞᱟᱜ ᱠᱟᱱ, ᱥᱠᱩᱞ ᱵᱟᱠᱚ ᱪᱟᱞᱟᱜ ᱠᱟᱱ ᱠᱩᱲᱤ ᱜᱤᱫᱽᱨᱟᱹ ᱠᱚ, ᱚᱞᱚᱜ ᱯᱟᱲᱦᱟᱜ ᱟᱸᱜᱩᱴᱷᱟ ᱠᱩᱲᱤ ᱜᱤᱫᱽᱨᱟᱹ ᱢᱟᱹᱭ ᱛᱟᱠᱚ, ᱩᱱᱠᱩ ᱪᱮᱫ ᱠᱚ ᱪᱤᱠᱟᱹ ᱢᱮᱭᱟ ᱛᱟᱦᱞᱮ? ᱵᱤᱮ ᱯᱟᱥ ᱟᱨ ᱮᱢᱮ ᱯᱟᱥ ᱵᱟᱹᱦᱩ ᱠᱩᱲᱤ ᱜᱮ ᱡᱩᱫᱤ ᱯᱟᱹᱣᱨᱟᱹᱭ ᱛᱮᱠᱮᱭᱟ, ᱛᱟᱦᱞᱮ ᱟᱛᱳ ᱨᱮ ᱡᱟᱦᱟᱸᱭ ᱢᱟᱹᱡᱷᱤ ᱵᱟᱵᱟ ᱠᱚ ᱢᱮᱱᱟᱜ ᱠᱚ, ᱯᱟᱨᱟᱱᱤᱠ ᱠᱚ ᱢᱮᱱᱟᱜ ᱠᱚ, ᱵᱮᱜᱚᱨ ᱯᱟᱲᱦᱟᱜ ᱠᱚ ᱟᱨ ᱢᱮᱴᱨᱤᱠ ᱯᱟᱥ ᱠᱚ, ᱩᱱᱠᱩ ᱫᱚ ᱪᱮᱫ ᱠᱚ ᱪᱤᱠᱟᱹᱭᱟ? ᱩᱱᱠᱩ ᱢᱟ ᱱᱩᱭ ᱵᱤᱮ ᱯᱟᱥ ᱵᱟᱹᱦᱩ ᱠᱩᱲᱤ, ᱮᱢᱮ ᱯᱟᱥ ᱱᱩᱭ ᱠᱩᱲᱤ ᱜᱤᱫᱽᱨᱟᱹ ᱴᱷᱮᱡ ᱜᱮ ᱯᱟᱹᱣᱨᱟᱹ ᱧᱩ ᱠᱚ ᱪᱟᱞᱟᱜᱼᱟ, ᱡᱮᱦᱮᱛᱩ ᱩᱱᱤ ᱢᱟ ᱯᱟᱹᱣᱨᱟᱹᱭ ᱛᱮᱠᱮᱭᱮᱫ ᱠᱟᱱᱟ᱾ ᱮᱱᱠᱷᱟᱱ ᱱᱤᱭᱟᱹ ᱤᱫᱤ ᱠᱟᱛᱮ ᱟᱹᱰᱤ ᱟᱸᱴ ᱡᱚᱛᱚ ᱦᱚᱲ ᱜᱮ ᱜᱩᱱᱟᱹᱱ ᱵᱤᱪᱟᱹᱨᱚᱜ ᱨᱮᱭᱟᱜ ᱫᱚᱨᱠᱟᱨ ᱢᱮᱱᱟᱜᱼᱟ᱾ ᱟᱛᱳ ᱨᱮᱱ ᱦᱚᱲ ᱦᱚᱸ ᱠᱷᱟᱥ ᱠᱟᱨᱛᱮ ᱱᱤᱭᱟᱹ ᱤᱫᱤ ᱠᱟᱛᱮ ᱵᱤᱪᱟᱹᱨ ᱨᱮᱭᱟᱜ ᱫᱚᱨᱠᱟᱨ ᱢᱮᱱᱟᱜᱼᱟ᱾ ᱟᱨ ᱥᱚᱢᱟᱡᱽ ᱥᱩᱥᱟᱹᱨᱤᱭᱟᱹ ᱦᱚᱲ ᱡᱟᱦᱟᱸᱭ ᱢᱮᱱᱟᱜ ᱵᱚᱱ, ᱩᱱᱠᱩ ᱠᱚᱦᱚᱸ ᱱᱤᱭᱟᱹ ᱤᱫᱤ ᱠᱟᱛᱮ ᱟᱹᱰᱤ ᱟᱸᱴ ᱵᱤᱪᱟᱹᱨ ᱨᱮᱭᱟᱜ ᱫᱚᱨᱠᱟᱨ ᱢᱮᱱᱟᱜᱼᱟ ᱟᱨ ᱮᱣᱟᱨᱱᱮᱥ ᱨᱮᱭᱟᱜ ᱟᱹᱰᱤ ᱫᱚᱨᱠᱟᱨ ᱢᱮᱱᱟᱜᱼᱟ᱾ ᱪᱮᱫᱟᱜ ᱥᱮ ᱱᱚᱝᱠᱟ ᱠᱟᱛᱮ ᱫᱚ ᱥᱚᱢᱟᱡᱽ ᱢᱚᱡᱽ ᱵᱟᱝ ᱛᱟᱦᱮᱱᱟ ᱟᱨ ᱵᱟᱝ ᱴᱤᱠᱟᱹᱜᱼᱟ, ᱢᱤᱫ ᱫᱤᱱ ᱨᱮ ᱫᱷᱚᱝᱥᱚᱜᱼᱟ᱾ ᱛᱚ ᱱᱚᱣᱟ ᱥᱚᱢᱟᱡᱽ ᱵᱟᱧᱪᱟᱣ ᱞᱟᱹᱜᱤᱫ ᱜᱮ ᱡᱚᱛᱚ ᱦᱚᱲ ᱛᱮᱜᱮ ᱱᱤᱭᱟᱹ ᱠᱚ ᱵᱤᱪᱟᱹᱨ ᱠᱟᱛᱮ ᱥᱟᱢᱟᱝ ᱨᱮ ᱟᱛᱳ ᱨᱮ ᱯᱟᱹᱣᱨᱟᱹ ᱠᱷᱚᱱ ᱥᱟᱦᱟᱜ ᱨᱮᱭᱟᱜ ᱵᱤᱵᱷᱤᱱᱱᱚ ᱟᱭᱢᱟ ᱨᱚᱠᱚᱢ ᱞᱮᱠᱟᱱᱟᱜ ᱯᱟᱱᱛᱷᱟ ᱵᱚᱱ ᱦᱟᱛᱟᱣ ᱢᱟ᱾